ᱡᱟᱦᱟᱸᱭ ᱚᱞᱪᱤᱠᱤ ᱵᱤᱨᱳᱫᱷᱤ ᱠᱟᱱᱟᱭ, ᱱᱩᱭ ᱞᱟᱹᱜᱤᱫ ᱫᱚ ᱟᱞᱮ ᱫᱚ ᱠᱟᱹᱵᱷᱤ ᱢᱟ ᱨᱚᱠᱟ ᱵᱟᱞᱮ ᱛᱟᱦᱮᱱᱟ ᱡᱮ ᱱᱩᱭ ᱪᱮᱛᱟᱱ ᱨᱮ FIR ᱰᱟᱞᱟᱜᱼᱟ ᱟᱨ ᱱᱚᱝᱠᱟᱱᱟᱜ FIR ᱰᱟᱞᱟᱜᱼᱟ ᱛᱟᱠᱤ ᱱᱩᱭ ᱫᱚ ᱱᱚᱣᱟ ᱫᱤᱥᱚᱢ ᱨᱮᱱ ᱡᱟᱦᱟᱸ ᱞᱟᱭᱚᱠ ᱦᱚᱲ ᱜᱮ ᱵᱟᱭ ᱦᱩᱭᱩᱜᱼᱟ, ᱚᱱᱠᱟᱱᱟᱜ FIR ᱞᱮ ᱰᱟᱞᱟᱣ ᱫᱟᱲᱮᱭᱟᱜᱼᱟ᱾ ᱪᱮᱫᱟᱜ? ᱟᱨ ᱱᱚᱝᱠᱟᱱᱟᱜ ᱩᱜᱽᱨᱚ ᱟᱱᱫᱳᱞᱚᱱ ᱵᱮᱱᱟᱜᱼᱟ ᱡᱟᱦᱟᱸ ᱛᱮ ᱩᱱᱠᱩ ᱚᱞᱪᱤᱠᱤ ᱵᱟᱞᱟ ᱢᱤᱫ ᱢᱤᱫ ᱛᱮᱞᱮ ᱥᱮᱸᱫᱽᱨᱟ ᱠᱚᱣᱟ᱾ ᱟᱨ ᱱᱚᱰᱮ ᱞᱮ ᱥᱮᱸᱫᱽᱨᱟ ᱟᱠᱟᱫ ᱠᱚᱣᱟ, ᱢᱮᱱᱠᱷᱟᱱ ᱩᱱᱠᱩ ᱫᱚᱞᱮ ᱢᱩᱪᱟᱹᱫ ᱠᱚᱣᱟᱞᱮ᱾ ᱱᱚᱣᱟ ᱴᱩᱢᱠᱟ ᱫᱚ ᱦᱚᱞᱟ ᱚᱞᱪᱤᱠᱤ ᱨᱮ ᱛᱟᱦᱮᱸ ᱞᱮᱱᱟ, ᱢᱮᱱ ᱪᱮᱠᱟ, ᱚᱱᱟ ᱨᱮᱱᱟᱜ ᱯᱮᱯᱟᱨ ᱠᱟᱴᱤᱝ ᱩᱰᱩᱠ ᱟᱯᱮᱭᱟ᱾ ᱢᱮᱱᱠᱷᱟᱱ ᱱᱚᱣᱟ ᱧᱤᱫᱟᱹ ᱠᱷᱟᱹᱛᱤᱨ ᱛᱮ ᱱᱚᱝᱠᱟ ᱪᱮᱫᱟᱜ ᱫᱚᱢᱠᱟ ᱵᱚᱫᱚᱞ ᱮᱱᱟ, ᱱᱚᱣᱟ ᱜᱮᱵᱚᱱ ᱵᱟᱰᱟᱭᱟ᱾ ᱟᱨ ᱥᱟᱶᱛᱮ ᱱᱤᱛᱚᱜ ᱦᱚᱸ ᱠᱚ ᱦᱤᱡᱩᱜ ᱠᱟᱱᱟ ᱫᱟᱫᱟ ᱛᱟᱠᱚ ᱠᱚ, ᱚᱱᱟ ᱵᱟᱠᱷᱨᱟ ᱛᱮ ᱟᱱᱫᱳᱞᱚᱱ ᱦᱚᱸ ᱦᱩᱭᱩᱜᱼᱟ, ᱨᱮᱞᱤ ᱦᱚᱸ ᱦᱩᱭᱩᱜᱼᱟ᱾ ᱛᱮ ᱢᱮᱱᱛᱮ ᱡᱟᱦᱟᱸ ᱚᱞᱪᱤᱠᱤ ᱛᱮ ᱦᱚᱞᱟ ᱧᱤᱫᱟᱹ ᱵᱮᱱᱟᱣ ᱞᱮᱱᱟ, ᱡᱟᱦᱟᱸ ᱜᱚᱴᱟ ᱯᱩᱨᱟᱹ ᱵᱷᱟᱨᱚᱛ ᱨᱮ ᱱᱤᱭᱩᱡᱽ ᱨᱮ ᱪᱷᱟᱯᱟᱭᱮᱱᱟ, ᱟᱨ ᱚᱱᱟ ᱛᱤᱦᱤᱧ ᱪᱮᱫᱟᱜ ᱚᱞ ᱠᱮᱜᱼᱟ ᱫᱩᱢᱠᱟ? ᱛᱤᱦᱤᱧ ᱟᱯᱮ ᱱᱚᱰᱮ ᱯᱮ ᱦᱮᱡ ᱞᱮᱱᱟ ᱱᱚᱣᱟ ᱨᱮᱞᱣᱮ ᱥᱴᱮᱥᱚᱱ ᱨᱮ, ᱯᱮ ᱯᱟᱹᱪᱷᱞᱟᱹ ᱨᱮ ᱨᱮᱞᱣᱮ ᱥᱴᱮᱥᱚᱱ ᱧᱟᱢᱚᱜ ᱠᱟᱱᱟ᱾ ᱟᱫᱚ ᱪᱮᱫ ᱵᱟᱵᱚᱫ ᱱᱚᱣᱟ ᱨᱮᱞᱣᱮ ᱥᱴᱮᱥᱚᱱ ᱯᱮ ᱦᱮᱡ ᱞᱮᱱᱟ? ᱡᱚᱛᱚ ᱠᱚ ᱡᱚᱦᱟᱨ, ᱱᱚᱣᱟ ᱛᱤᱱᱟᱹᱜ ᱱᱚᱣᱟ ᱪᱮᱱᱮᱞ ᱨᱮᱯᱮ ᱧᱮᱞ ᱮᱫᱟ, ᱡᱚᱛᱚ ᱠᱚ ᱟᱞᱮ ᱥᱮᱫ ᱠᱷᱚᱱ ᱡᱚᱦᱟᱨ᱾ ᱟᱨ ᱛᱤᱦᱤᱧ ᱡᱟᱦᱟᱸ ᱱᱚᱣᱟ ᱨᱮᱞᱣᱮ ᱥᱴᱮᱥᱚᱱ ᱞᱮ ᱦᱮᱡ ᱟᱠᱟᱱᱟ, ᱛᱚ ᱱᱚᱣᱟ ᱞᱟᱹᱜᱤᱫ ᱞᱮ ᱦᱮᱡ ᱞᱮᱱᱟ ᱡᱮ ᱱᱚᱰᱮ ᱛᱷᱚᱲᱟ ᱫᱤᱱ ᱞᱟᱦᱟ ᱱᱚᱣᱟ ᱪᱮᱫ ᱠᱚ ᱢᱮᱛᱟᱜᱼᱟ, ᱚᱞᱪᱤᱠᱤ ᱛᱮ ᱱᱚᱰᱮ ᱨᱮᱞᱣᱮ ᱥᱴᱮᱥᱚᱱ ᱨᱮᱭᱟᱜ ᱵᱳᱨᱰ ᱱᱮᱢ ᱚᱞ ᱞᱮᱱᱟ ᱚᱞᱪᱤᱠᱤ ᱛᱮ, ᱨᱮᱞᱣᱮ ᱫᱣᱟᱨᱟ, ᱨᱮᱞᱣᱮ ᱚᱫᱷᱤᱠᱟᱨᱤ ᱠᱮ ᱫᱣᱟᱨᱟ ᱚᱞ ᱞᱮᱱᱟ᱾ ᱟᱫᱚ ᱚᱱᱟ ᱠᱚ ᱛᱤᱦᱤᱧ ᱧᱤᱫᱟᱹ 1-1:30 ᱵᱟᱡᱮ ᱨᱮ ᱞᱮᱠᱟ ᱚᱱᱟ ᱠᱚ ᱤᱭᱟᱹᱣ ᱠᱟᱜᱼᱟ, ᱛᱚ ᱢᱚᱛᱞᱚᱵ ᱢᱮᱴᱟᱣ ᱠᱟᱛᱮ ᱠᱩᱪ ᱞᱳᱜ ᱚᱱᱟ ᱠᱚ ᱢᱚᱛᱞᱚᱵ ᱰᱩᱢᱠᱟ, ᱢᱚᱛᱞᱚᱵ ᱰᱩᱢᱠᱟᱹ ᱠᱚ ᱚᱞ ᱠᱟᱜᱼᱟ, ᱚᱱᱟ ᱫᱮᱵᱽᱱᱟᱜᱚᱨᱤ ᱛᱮᱜᱮ ᱰᱩᱢᱠᱟᱹ ᱠᱚ ᱚᱞ ᱠᱟᱜᱼᱟ᱾ ᱟᱫᱚ ᱚᱱᱠᱟ ᱞᱮᱠᱟᱛᱮ ᱛᱤᱦᱤᱧ ᱥᱮᱛᱟᱜ ᱞᱮ ᱥᱳᱥᱟᱞ ᱢᱤᱰᱤᱭᱟ ᱨᱮᱠᱚ ᱧᱮᱞ, ᱦᱳᱣᱟᱴᱥᱮᱯ ᱨᱮ ᱵᱷᱟᱭᱨᱟᱞ ᱮᱱᱟ ᱡᱮ ᱰᱩᱢᱠᱟᱹ ᱠᱚ ᱚᱞ ᱠᱟᱫᱟ᱾ ᱛᱚ ᱚᱱᱟ ᱵᱟᱰᱟᱭ ᱞᱟᱹᱜᱤᱫ ᱛᱤᱦᱤᱧ ᱱᱚᱰᱮ ᱥᱴᱮᱥᱚᱱ ᱯᱨᱚᱵᱚᱱᱫᱷᱚᱠ ᱴᱷᱮᱱ ᱞᱮ ᱧᱟᱯᱟᱢ ᱮᱱᱟ᱾ ᱟᱨ ᱧᱟᱯᱟᱢ ᱠᱟᱛᱮ ᱞᱮ ᱠᱩᱞᱤ ᱠᱮᱫᱮᱭᱟ᱾ ᱟᱫᱚ ᱩᱱᱤ ᱦᱚᱸᱭ ᱢᱮᱱ ᱠᱮᱫᱟ ᱡᱮ ᱱᱚᱣᱟ ᱫᱚ ᱩᱱᱠᱩ ᱫᱚ ᱵᱤᱱᱟᱹ ᱯᱟᱨᱢᱤᱥᱚᱱ ᱛᱮᱠᱚ ᱚᱞ ᱠᱟᱫᱟ᱾ ᱟᱨ ᱚᱱᱠᱟ ᱞᱮᱠᱟᱛᱮ CCTV footage ᱦᱚᱸᱞᱮ ᱧᱮᱞ ᱠᱮᱫᱟ᱾ ᱟᱨ ᱚᱱᱠᱟ ᱛᱮ ᱱᱚᱰᱮᱱ ᱠᱚ ᱛᱤᱱᱟᱹᱜ ᱠᱚ ᱛᱟᱦᱮᱸ ᱠᱟᱱᱟ ᱩᱱᱠᱩ ᱫᱳᱥᱤᱫᱟᱨ, ᱩᱱᱠᱩ ᱞᱮ ᱧᱮᱞ ᱴᱷᱤᱠ ᱠᱮᱫ ᱠᱚᱣᱟ᱾ ᱟᱨ ᱚᱱᱠᱟ ᱞᱮᱠᱟᱛᱮ ᱛᱤᱦᱤᱧ ᱵᱟᱲᱟᱭᱮᱱᱟ ᱟᱨ ᱩᱱᱠᱩ ᱪᱮᱛᱟᱱ ᱨᱮ FIR ᱦᱚᱸ ᱦᱩᱭᱱᱟ᱾ ᱟᱨ ᱨᱮᱞᱣᱮ ᱚᱫᱷᱤᱠᱟᱨᱤ ᱥᱮᱫ ᱠᱷᱚᱱ ᱠᱚ FIR ᱠᱮᱫᱟ ᱟᱨ ᱟᱞᱮ ᱦᱚᱸ ᱢᱚᱛᱞᱚᱵ ᱚᱸᱰᱮ ᱞᱮ ᱛᱟᱦᱮᱸ ᱠᱟᱱᱟ ᱚᱱᱟ ᱞᱟᱹᱜᱤᱫ ᱛᱮ᱾ ᱟᱫᱚ ᱟᱯᱮ ᱱᱚᱰᱮ ᱯᱮ ᱦᱮᱡ ᱟᱠᱟᱱᱟ ᱩᱱᱟᱹᱜ ᱦᱚᱲ ᱟᱨ ᱱᱚᱣᱟ ᱠᱚ ᱡᱤᱱᱤᱥ ᱯᱮ ᱠᱷᱚᱸᱫᱽᱨᱚᱝ ᱩᱰᱩᱠ ᱠᱮᱫᱟ᱾ ᱟᱫᱚ ᱟᱨ ᱡᱩᱫᱤ ᱛᱤᱦᱤᱧ ᱱᱩᱠᱩ ᱨᱮᱞᱣᱮ ᱯᱨᱚᱥᱟᱥᱚᱱ ᱱᱚᱣᱟ ᱪᱮᱛᱟᱱ ᱨᱮ ᱩᱱᱠᱩ ᱵᱟᱠᱚ ᱠᱟᱨᱣᱟᱭ ᱠᱷᱟᱱ ᱟᱯᱮ ᱫᱚ ᱪᱮᱫ ᱯᱮ ᱪᱤᱠᱟᱹᱭᱟ? ᱦᱮᱸ, ᱱᱚᱣᱟ ᱟᱹᱰᱤ ᱢᱚᱡᱽ ᱠᱩᱠᱞᱤ᱾ ᱡᱮᱭᱥᱮ ᱱᱚᱰᱮ ᱟᱞᱮ ᱡᱟᱦᱟᱸ ᱟᱵᱚᱣᱟᱜ ᱥᱟᱱᱛᱟᱲᱤ ᱵᱷᱟᱥᱟ ᱨᱮᱱᱟᱜ ᱞᱤᱯᱤ ᱠᱟᱱᱟ, ᱚᱞᱪᱤᱠᱤ ᱞᱤᱯᱤ, ᱚᱱᱟ ᱞᱟᱹᱜᱤᱫ ᱡᱩᱫᱤ ᱚᱞ ᱛᱮ ᱟᱨᱦᱚᱸ ᱫᱚᱥᱨᱟ ᱛᱮ ᱵᱟᱠᱚ ᱚᱞᱟ, ᱛᱚ ᱚᱱᱟ ᱞᱟᱹᱜᱤᱫ ᱟᱞᱮ ᱥᱟᱢᱟᱡᱤᱠ ᱥᱚᱝᱜᱚᱴᱷᱚᱱ ᱱᱚᱰᱮ ᱥᱟᱱᱛᱟᱞ ᱯᱟᱨᱜᱟᱱᱟ ᱠᱷᱚᱱ ᱛᱤᱱᱟᱹᱜ ᱢᱮᱱᱟᱜ ᱞᱮᱭᱟ, ᱡᱚᱛᱚ ᱥᱟᱢᱟᱡᱤᱠ ᱥᱚᱝᱜᱚᱴᱷᱚᱱ ᱥᱮᱫ ᱠᱷᱚᱱ ᱟᱞᱮ ᱞᱮ ᱢᱟᱝᱟ, ᱟᱨ ᱞᱮ ᱫᱟᱣᱟᱭᱟ ᱵᱚᱞᱮ ᱱᱚᱰᱮ ᱟᱞᱮᱭᱟᱜ ᱪᱷᱮᱛᱨᱤᱭᱚ ᱵᱷᱟᱥᱟ ᱥᱟᱱᱛᱟᱞᱤ ᱚᱞᱪᱤᱠᱤ ᱞᱤᱯᱤ ᱛᱮ ᱚᱞᱚᱜ ᱢᱟ᱾ ᱟᱨ ᱛᱚᱵᱮ ᱱᱚᱣᱟ ᱟᱯᱮ ᱵᱟᱯᱮ ᱵᱩᱡᱷᱟᱹᱣ ᱠᱮᱫᱟ ᱛᱤᱦᱤᱧ ᱱᱩᱠᱩ ᱠᱚ ᱦᱚᱲ ᱱᱚᱰᱮ ᱠᱚ ᱦᱮᱡ ᱞᱮᱱᱟ ᱟᱨ ᱠᱚ ᱢᱮᱴᱟᱣ ᱦᱚᱴᱚ ᱠᱟᱫᱟ, ᱱᱚᱣᱟ ᱢᱟ ᱚᱥᱟᱢᱟᱡᱤᱠ ᱛᱟᱛᱣᱟ ᱠᱟᱱ ᱜᱮᱭᱟ᱾ ᱟᱫᱚ ᱩᱱᱠᱩ ᱪᱮᱛᱟᱱ ᱨᱮ ᱡᱩᱫᱤ ᱱᱚᱣᱟ ᱨᱮᱞ ᱯᱨᱚᱥᱟᱥᱚᱱ ᱰᱷᱩᱞᱢᱩᱞ ᱛᱟᱹᱨᱤᱠᱟ ᱛᱮ ᱠᱟᱨᱣᱟᱭᱤᱭᱟᱭ, ᱚᱱᱟ ᱟᱯᱮ ᱚᱠᱟ ᱞᱮᱠᱟ ᱛᱮᱯᱮ ᱠᱟᱡᱟᱠᱟ? ᱱᱚᱣᱟ ᱫᱚ ᱟᱹᱰᱤ ᱢᱚᱡᱽ ᱮᱢ ᱠᱩᱠᱞᱤᱢ ᱫᱚᱦᱚ ᱠᱮᱫᱟ᱾ ᱡᱮᱭᱥᱮ ᱱᱚᱰᱮ ᱨᱮᱞᱣᱮ ᱟᱫᱷᱤᱠᱟᱨᱤᱠ ᱠᱮ ᱛᱚᱨᱚᱯ ᱟᱜᱟᱨ ᱰᱷᱩᱞᱢᱩᱞ ᱡᱟᱦᱟᱱᱟᱜ ᱠᱚ ᱠᱟᱨᱣᱟᱭᱤᱭᱟ, ᱚᱱᱟ ᱞᱟᱹᱜᱤᱫ ᱦᱚᱸ ᱟᱞᱮ ᱛᱮᱭᱟᱨ ᱢᱮᱱᱟᱜ ᱞᱮᱭᱟ᱾ ᱱᱚᱰᱮ ᱟᱞᱮ ᱠᱳᱨᱴ ᱪᱟᱞᱟᱜ ᱞᱟᱹᱜᱤᱫ ᱦᱚᱸ ᱛᱮᱭᱟᱨ ᱢᱮᱱᱟᱜ ᱞᱮᱭᱟ᱾ ᱟᱜᱟᱨ ᱱᱩᱭ ᱢᱚᱛᱞᱚᱵ ᱨᱮᱞᱣᱮ ᱚᱫᱷᱤᱠᱟᱨᱤ ᱥᱮᱫ ᱠᱷᱚᱱ ᱱᱩᱠᱩ ᱵᱟᱠᱚ ᱠᱟᱨᱣᱟᱭᱟ, ᱛᱚ ᱚᱱᱟ ᱟᱞᱮ ᱚᱱᱟ ᱞᱟᱹᱜᱤᱫ ᱠᱳᱨᱴ ᱞᱮ ᱪᱟᱞᱟᱜᱼᱟ ᱟᱨ ᱚᱸᱰᱮ ᱞᱮ ᱤᱭᱟᱹᱭᱟ, ᱠᱮᱥ ᱞᱮ ᱫᱟᱨᱡᱟ᱾ ᱟᱢᱟᱜ ᱩᱯᱨᱩᱢ ᱠᱷᱟᱴᱚ ᱢᱟᱪᱷᱟᱛᱮ ᱞᱟᱹᱭ ᱢᱮ᱾ ᱤᱧᱟᱹᱜ ᱩᱯᱨᱩᱢ ᱫᱚ ᱤᱧᱟᱹᱜ ᱥᱩᱵᱷᱟᱥ ᱠᱤᱥᱠᱩ, ᱟᱹᱛᱩ ᱥᱤᱵᱯᱟᱦᱟᱲᱤ, ᱛᱷᱟᱱᱟ ᱢᱟᱥᱞᱤᱭᱟ, ᱡᱮᱞᱟ ᱫᱩᱢᱠᱟ᱾ ᱡᱟᱦᱟᱸ ᱞᱮᱠᱟ ᱟᱯᱮ ᱯᱮ ᱧᱮᱞ ᱞᱮᱫ ᱜᱮᱭᱟ, ᱱᱚᱣᱟ ᱞᱟᱦᱟᱨᱮ ᱚᱞᱪᱤᱠᱤ ᱛᱮ ᱚᱞ ᱞᱮᱱᱟ ᱦᱤᱡᱽᱞᱟᱹ ᱢᱮᱞᱟ ᱨᱮ, ᱚᱸᱰᱮ ᱦᱚᱸ ᱱᱩᱠᱩ ᱚᱥᱟᱢᱟᱡᱤᱠ ᱛᱚᱛᱛᱣᱚ ᱠᱚ ᱥᱮᱱ ᱞᱮᱱᱟ ᱟᱨ ᱚᱸᱰᱮ ᱱᱚᱣᱟ ᱚᱞ ᱢᱮᱴᱟᱣ ᱨᱮᱭᱟᱜ ᱠᱚ ᱠᱩᱨᱩᱢᱩᱴᱩ ᱞᱮᱫ ᱜᱮᱭᱟ᱾ ᱢᱮᱱᱠᱷᱟᱱ ᱟᱹᱠᱷᱤᱨ ᱛᱮ ᱚᱸᱰᱮ ᱦᱚᱸ ᱚᱞᱪᱤᱠᱤ ᱵᱟᱞᱟ ᱡᱤᱛᱠᱟᱹᱨ ᱠᱚ ᱧᱟᱢ ᱠᱮᱫᱟ ᱟᱨ ᱠᱚ ᱚᱞ ᱥᱟᱨ ᱥᱟᱹᱜᱩᱱᱮᱱ ᱜᱮᱭᱟ, ᱢᱩᱪᱟᱹᱫ ᱦᱟᱹᱵᱤᱡ ᱛᱟᱦᱮᱸᱭᱮᱱ ᱜᱮᱭᱟ᱾ ᱟᱫᱚ ᱱᱚᱸᱰᱮ ᱦᱚᱸ ᱚᱱᱠᱟ ᱜᱮ ᱟᱯᱮ ᱨᱮᱞᱣᱮ ᱥᱴᱮᱥᱚᱱ ᱨᱮᱦᱚᱸ ᱠᱚ ᱠᱮᱫ ᱯᱮᱭᱟ, ᱱᱚᱸᱰᱮ ᱠᱚ ᱢᱮᱴᱟᱣ ᱮᱫᱟ᱾ ᱟᱫᱚ ᱱᱚᱣᱟ ᱤᱫᱤ ᱠᱟᱛᱮ ᱟᱢ ᱵᱟᱨ ᱠᱟᱛᱷᱟ ᱞᱟᱹᱭ ᱢᱮ᱾ ᱡᱚᱦᱟᱨ᱾ ᱱᱚᱣᱟ ᱪᱮᱱᱮᱞ ᱢᱟᱫᱽᱫᱷᱚᱢ ᱛᱮ ᱥᱟᱹᱨᱤᱜᱮ ᱟᱢ ᱠᱩᱠᱞᱤᱢ ᱫᱚᱦᱚ ᱠᱮᱫᱟ᱾ ᱱᱚᱣᱟ ᱫᱚ ᱚᱞᱪᱤᱠᱤ ᱞᱤᱯᱤ ᱨᱮᱱ ᱡᱟᱦᱟᱸ ᱥᱚᱢᱚᱨᱛᱷᱚᱠ ᱠᱟᱱᱟ ᱠᱚ, ᱡᱟᱹᱨᱩᱲ ᱠᱤ ᱡᱟᱹᱨᱩᱲ ᱡᱤᱛᱠᱟᱹᱨ ᱠᱚ ᱧᱟᱢᱟ᱾ ᱡᱟᱦᱟᱸ ᱦᱤᱸᱡᱽᱞᱟᱹ ᱨᱮᱭᱟᱜ ᱠᱟᱛᱷᱟᱢ ᱠᱩᱠᱞᱤ ᱨᱟᱠᱟᱵ ᱠᱮᱫᱟ, ᱡᱮ ᱦᱤᱸᱡᱽᱞᱟᱹ ᱨᱮᱢᱟ ᱡᱤᱛᱠᱟᱹᱨ ᱠᱚ ᱧᱟᱢ ᱠᱮᱫ ᱜᱮᱭᱟ ᱥᱮ ᱡᱤᱛᱠᱟᱹᱨ ᱞᱮ ᱧᱟᱢ ᱠᱮᱫ ᱜᱮᱭᱟ, ᱟᱨ ᱱᱚᱰᱮ ᱡᱩᱫᱤ ᱱᱚᱣᱟ ᱨᱮᱭᱟᱜ ᱡᱤᱛᱠᱟᱹᱨ ᱵᱟᱞᱮ ᱧᱟᱢᱟ, ᱛᱚ ᱟᱹᱰᱤ ᱵᱟᱹᱲᱤᱡ ᱠᱟᱫᱟᱢ ᱥᱮ ᱟᱹᱰᱤ ᱢᱟᱨᱟᱝ ᱠᱟᱫᱟᱢ ᱞᱮ ᱫᱚᱦᱚ ᱫᱟᱲᱮᱭᱟᱜᱼᱟ᱾ ᱡᱟᱦᱟᱸᱭ ᱚᱞᱪᱤᱠᱤ ᱵᱤᱨᱳᱫᱷᱤ ᱠᱟᱱᱟᱭ, ᱱᱩᱭ ᱞᱟᱹᱜᱤᱫ ᱫᱚ ᱟᱞᱮ ᱫᱚ ᱠᱟᱹᱵᱷᱤ ᱢᱟ ᱨᱚᱠᱟ ᱵᱟᱞᱮ ᱛᱟᱦᱮᱱᱟ ᱡᱮ ᱱᱩᱭ ᱪᱮᱛᱟᱱ ᱨᱮ ᱮᱯᱷᱟᱭᱟᱨ ᱰᱟᱞᱟᱜᱼᱟ ᱟᱨ ᱱᱚᱝᱠᱟᱱᱟᱜ ᱮᱯᱷᱟᱭᱟᱨ ᱰᱟᱞᱟᱜᱼᱟ ᱛᱟᱠᱤ ᱱᱩᱭ ᱫᱚ ᱱᱚᱣᱟ ᱫᱤᱥᱚᱢ ᱨᱮᱱ ᱡᱟᱦᱟᱸ ᱞᱟᱭᱚᱠ ᱦᱚᱲ ᱜᱮ ᱵᱟᱭ ᱦᱩᱭᱩᱜᱼᱟ, ᱚᱱᱠᱟᱱᱟᱜ ᱮᱯᱷᱟᱭᱟᱨ ᱞᱮ ᱰᱟᱞᱟᱣ ᱫᱟᱲᱮᱭᱟᱜᱼᱟ᱾ ᱪᱮᱫᱟᱜ ᱮᱱᱛᱮ ᱚᱞᱪᱤᱠᱤ ᱫᱚ ᱢᱤᱫᱴᱮᱱ ᱥᱟᱱᱛᱟᱞ ᱠᱚᱣᱟᱜ ᱩᱯᱨᱩᱢ ᱠᱟᱱᱟ᱾ ᱱᱤᱛᱚᱜ ᱱᱚᱰᱮ ᱨᱮᱞᱣᱮ ᱥᱴᱮᱥᱚᱱ ᱨᱮ ᱰᱩᱢᱠᱟᱹ ᱠᱚ ᱚᱞ ᱟᱠᱟᱫᱟ, ᱢᱮᱱᱠᱷᱟᱱ ᱚᱱᱟ ᱨᱮᱫᱚ ᱫᱤᱠᱩ ᱠᱚ ᱨᱚᱲᱮᱫ ᱠᱟᱱᱟ ᱪᱮᱫ, ᱱᱚᱣᱟ ᱢᱟ ᱨᱳᱢᱟᱱ ᱛᱮ, ᱫᱮᱵᱽᱱᱟᱜᱚᱨᱤ ᱛᱮᱠᱚ ᱚᱞ ᱟᱠᱟᱱᱟ, ये तो संताली नहीं लिखा है, ये तो देवनागरी ही है, लेकिन अब कैसे हम लोग जानेंगे ये संताली है? तो इसलिए ᱤᱧ ᱚᱱᱟᱧ ᱢᱮᱱ ᱫᱟᱲᱮᱭᱟᱜ ᱠᱟᱱᱟ ᱡᱮ ᱱᱚᱣᱟ ᱡᱚᱛᱚ ᱠᱚ ᱢᱮᱱᱮᱫ ᱠᱟᱱᱟ ᱡᱟᱦᱟᱸ ᱫᱚ ᱯᱟᱦᱪᱟᱱ ᱦᱚᱲ ᱦᱚᱯᱚᱱᱟᱜ ᱵᱟᱹᱱᱩᱜᱼᱟ᱾ ᱛᱚ ᱚᱞᱪᱤᱠᱤ ᱞᱤᱯᱤ ᱜᱮ ᱢᱤᱫᱴᱮᱱ ᱦᱚᱲᱟᱜ ᱯᱟᱦᱪᱟᱱᱮ ᱫᱚᱦᱚᱭᱮᱫ ᱠᱟᱱᱟ, ᱡᱮ ᱟᱹᱫᱤᱵᱟᱹᱥᱤ ᱠᱚᱣᱟᱜ ᱯᱟᱦᱪᱟᱱ, ᱡᱮ ᱥᱟᱱᱛᱟᱞ ᱦᱚᱯᱚᱱ ᱠᱚᱣᱟᱜ ᱯᱟᱦᱪᱟᱱ᱾ ᱛᱚ ᱱᱚᱣᱟ ᱞᱟᱹᱜᱤᱫ ᱛᱮ ᱟᱞᱮ ᱠᱟᱹᱵᱷᱤ ᱵᱷᱤ ᱵᱟᱞᱮ ᱨᱚᱠᱟᱜᱼᱟ᱾ ᱱᱩᱠᱩ ᱡᱩᱫᱤ ᱠᱚ ᱱᱚᱝᱠᱟ ᱫᱟᱲᱮᱭᱟᱜ ᱠᱟᱱᱟ, ᱛᱚ ᱱᱚᱣᱟ ᱪᱮᱛᱟᱱ ᱨᱮ ᱟᱹᱰᱤ ᱢᱟᱨᱟᱝ ᱱᱚᱝᱠᱟᱱᱟᱜ ᱥᱟᱢᱟᱡᱤᱠ ᱥᱚᱝᱜᱚᱴᱷᱚᱱ ᱨᱮᱱᱟᱜ ᱛᱚᱛᱛᱣᱚ ᱟᱨ ᱦᱮᱡ ᱫᱟᱲᱮᱭᱟᱜᱼᱟ, ᱟᱨ ᱱᱚᱝᱠᱟᱱᱟᱜ ᱩᱜᱽᱨᱚ ᱟᱱᱫᱳᱞᱚᱱ ᱵᱮᱱᱟᱜᱼᱟ, ᱡᱟᱦᱟᱸ ᱛᱟᱠ ᱱᱩᱠᱩ ᱚᱞᱪᱤᱠᱤ ᱣᱟᱞᱟ ᱢᱤᱫ ᱢᱤᱫ ᱛᱮᱞᱮ ᱥᱮᱸᱫᱽᱨᱟ ᱠᱚᱣᱟ᱾ ᱟᱨ ᱱᱚᱰᱮ ᱞᱮ ᱥᱮᱸᱫᱽᱨᱟ ᱟᱠᱟᱫ ᱠᱚᱣᱟ, ᱢᱮᱱᱠᱷᱟᱱ ᱱᱩᱠᱩ ᱫᱚᱞᱮ ᱢᱩᱪᱟᱹᱫ ᱠᱚᱣᱟᱞᱮ, ᱫᱩᱲᱩᱵ ᱠᱚᱣᱟᱞᱮ ᱥᱤᱫᱷᱟᱹ ᱛᱮ᱾ ᱱᱚᱣᱟ ᱡᱤᱱᱤᱥ ᱟᱞᱮ ᱞᱮ ᱢᱮᱱᱮᱫ ᱠᱟᱱᱟ᱾ ᱟᱨ ᱱᱚᱰᱮ ᱟᱯᱮ ᱫᱩᱢᱠᱟᱹ, ᱱᱚᱰᱮ ᱫᱩᱢᱠᱟᱹ ᱱᱟᱱᱟ ᱦᱩᱱᱟᱹᱨ ᱴᱚᱴᱷᱟ ᱠᱷᱚᱱ ᱯᱮ ᱦᱮᱡ ᱟᱠᱟᱱᱟ᱾ ᱫᱩᱢᱠᱟᱹ ᱨᱮᱦᱚᱸ ᱟᱭᱢᱟ ᱡᱟᱭᱜᱟ ᱨᱮ ᱚᱯᱷᱤᱥ ᱠᱟᱪᱟᱦᱟᱹᱨᱤ ᱠᱚᱨᱮ ᱚᱞ ᱢᱮᱱᱟᱜᱼᱟ, ᱚᱱᱟ ᱠᱚᱨᱮ ᱫᱚ ᱵᱤᱨᱳᱫᱷ ᱵᱟᱝ ᱧᱮᱞ ᱞᱮᱱᱟ᱾ ᱟᱯᱮ ᱫᱚ ᱪᱮᱫ ᱯᱮ ᱦᱩᱫᱤᱥ ᱫᱟ ᱡᱮ ᱱᱚᱰᱮ ᱚᱱᱟ ᱠᱚ ᱵᱤᱨᱳᱫᱷ ᱮᱫ ᱠᱟᱱ ᱨᱮᱭᱟᱜ ᱢᱚᱛᱞᱚᱵ ᱫᱚ ᱪᱮᱫ ᱩᱱᱠᱩᱣᱟᱜ ᱢᱟᱱᱥᱟ ᱯᱮ ᱵᱩᱡᱷᱟᱹᱣ ᱧᱟᱢ ᱮᱫᱟ? ᱱᱩᱠᱩ ᱫᱚ ᱵᱤᱨᱳᱫᱷ ᱮᱫ ᱠᱟᱱ ᱢᱟᱱᱮ ᱪᱮᱫ ᱦᱚᱸ ᱵᱟᱠᱚ ᱵᱟᱲᱟᱭᱟ, ᱞᱮᱠᱤᱱ ᱚᱞ ᱦᱚᱸ ᱵᱟᱭ ᱵᱟᱲᱟᱭᱟ, ᱯᱟᱲᱦᱟᱜ ᱦᱚᱸ ᱵᱟᱭ ᱵᱟᱲᱟᱭᱟ ᱪᱤᱠᱤᱛᱮ᱾ ᱤᱧᱤᱧ ᱢᱮᱛᱟ ᱫᱮᱭᱟ, ᱵᱤᱨᱳᱫᱷ ᱮᱫ ᱠᱟᱱᱟ ᱟᱢ ᱱᱚᱣᱟ ᱡᱤᱱᱤᱥ, ᱟᱨ ᱵᱤᱨᱳᱫᱷ ᱮᱫ ᱠᱟᱱᱟᱢ, ᱢᱤᱫᱴᱮᱡ ᱦᱚᱸ ᱵᱟᱢ ᱵᱟᱲᱟᱭᱟ᱾ ᱟᱢ ᱠᱷᱟᱹᱞᱤᱢ ᱧᱮᱞ ᱴᱷᱤᱠ ᱟᱠᱟᱫᱟ ᱱᱚᱝᱠᱟ ᱞᱮ ᱚᱞᱚᱜ ᱠᱟᱱᱟ, ᱦᱟᱱᱠᱟ ᱚᱞᱚᱜ ᱠᱟᱱᱟ, ᱤᱱᱟᱹᱜᱮᱢ ᱵᱟᱲᱟᱭᱟ᱾ ᱢᱮᱱᱠᱷᱟᱱ ᱚᱱᱟ ᱨᱮᱭᱟᱜ ᱡᱟᱱᱠᱟᱨᱤ ᱵᱷᱤᱛᱨᱤ ᱢᱮ ᱵᱟᱢ ᱵᱚᱞᱚ ᱠᱟᱱᱟ᱾ ᱟᱢ ᱢᱟᱥᱴᱟᱨ ᱴᱷᱮᱡ ᱛᱤᱱ ᱦᱟᱹᱵᱤᱡ ᱠᱞᱟᱥ ᱵᱟᱢ ᱦᱟᱛᱟᱣᱟ, ᱩᱱ ᱦᱟᱹᱵᱤᱡ ᱫᱚ ᱟᱢ ᱫᱚ ᱪᱮᱫ ᱜᱮ ᱵᱟᱢ ᱪᱮᱫ ᱫᱟᱲᱮᱭᱟᱜᱼᱟ᱾ ᱛᱚ ᱟᱢ ᱡᱟᱦᱟᱸ ᱛᱤᱱᱟᱹᱜ ᱜᱮᱢ ᱱᱚᱰᱮᱢ ᱵᱤᱨᱳᱫᱷᱟ, ᱮᱱᱛᱮ ᱨᱮᱦᱚᱸ ᱚᱞᱪᱤᱠᱤ ᱞᱤᱯᱤ ᱨᱮᱭᱟᱜ ᱴᱷᱟᱶ ᱫᱚᱭ ᱧᱟᱢ ᱪᱩᱠᱟᱹᱣ ᱠᱟᱜᱼᱟ ᱟᱨᱮ ᱧᱟᱢ ᱜᱮᱭᱟ᱾ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱜᱼᱟ ᱚᱞᱪᱤᱠᱤ ᱞᱤᱯᱤ ᱛᱮ᱾ ᱱᱚᱣᱟ ᱫᱚ ᱱᱤᱥᱪᱤᱛ ᱜᱮᱭᱟ, ᱱᱚᱣᱟ ᱫᱚ ᱟᱞᱮ ᱥᱮᱫ ᱠᱷᱚᱱ ᱢᱮᱱᱟᱜᱼᱟ᱾ ᱟᱢᱟᱜ ᱩᱯᱨᱩᱢ? ᱤᱧᱟᱹᱜ ᱧᱩᱛᱩᱢ ᱫᱚ ᱠᱟᱢᱤᱥᱱᱟ ᱢᱩᱨᱢᱩ, ᱤᱧ ᱢᱟᱥᱞᱤᱭᱟ ᱫᱩᱢᱠᱟ᱾